ᱚᱞᱪᱤᱠᱤ ᱫᱚ ᱚᱠᱚᱭᱟᱜ? ᱟᱵᱚᱣᱟᱜ, ᱟᱵᱚᱣᱟᱜ᱾ ᱚᱞᱪᱤᱠᱤ ᱫᱚ ᱚᱠᱚᱭᱟᱜ? ᱟᱵᱚᱣᱟᱜ, ᱟᱵᱚᱣᱟᱜ᱾ ᱯᱩᱭᱞᱩ ᱨᱮ ᱥᱟᱱᱟᱢ ᱠᱚ ᱡᱚᱦᱟᱨ ᱜᱮ, ᱟᱹᱞᱤᱧ ᱜᱮ ᱪᱷᱟᱹᱜᱩᱱᱟᱛᱷ ᱥᱚᱨᱮᱱ᱾ ᱟᱥᱟᱭᱟᱞᱤᱧ ᱥᱟᱱᱟᱢ ᱠᱚ ᱱᱟᱯᱟᱭ ᱜᱮ ᱢᱮᱱᱟᱜ ᱯᱮᱭᱟ, ᱢᱚᱡᱽ ᱜᱮ ᱢᱮᱱᱟᱜ ᱯᱮᱭᱟ᱾ ᱵᱟᱥ, ᱟᱹᱞᱤᱧ ᱦᱚᱸ ᱢᱚᱡᱽ ᱜᱮ ᱢᱮᱱᱟᱜ ᱞᱤᱧᱟ ᱟᱨ ᱱᱟᱯᱟᱭ ᱜᱮ ᱢᱮᱱᱟᱜ ᱞᱤᱧᱟ᱾ ᱛᱚ ᱥᱟᱱᱟᱢ ᱠᱚᱜᱮ ᱥᱟᱹᱜᱩᱱ ᱫᱟᱨᱟᱢ ᱛᱟᱦᱮᱱ ᱠᱟᱱᱟ ᱛᱮᱦᱮᱧᱟᱜ ᱱᱚᱣᱟ ᱱᱟᱣᱟ ᱵᱷᱤᱰᱤᱭᱳ ᱨᱮ᱾ ᱟᱨ ᱱᱤᱛᱚᱜ ᱯᱮ ᱧᱮᱞ ᱫᱟᱲᱮᱭᱟᱜ ᱠᱟᱱ ᱛᱟᱵᱚᱱᱟ, ᱚᱱᱟ ᱡᱷᱤᱞᱤᱢᱤᱞᱤ ᱥᱟᱡᱟᱣ ᱟᱠᱟᱱᱟ, ᱥᱟᱯᱲᱟᱣ ᱟᱠᱟᱱᱟ᱾ ᱛᱚ ᱛᱮᱦᱮᱧ ᱫᱚ ᱦᱟᱸᱜ ᱵᱟᱹᱭᱥᱟᱹᱠᱷ ᱠᱩᱱᱟᱹᱢᱤ, ᱢᱮᱱᱫᱚ ᱟᱵᱚᱭᱤᱡ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱡᱟᱱᱟᱢ ᱢᱟᱦᱟ ᱠᱟᱱᱟ᱾ ᱟᱨ ᱡᱟᱦᱟᱸ ᱫᱚ ᱦᱟᱸᱜ ᱚᱞ ᱪᱤᱠᱤ ᱠᱤᱱ ᱩᱰᱩᱠ ᱞᱮᱜᱼᱟ᱾ ᱛᱚ ᱟᱨ ᱚᱞ ᱪᱤᱠᱤ ᱵᱟᱨᱮᱛᱮ ᱱᱤᱛᱚᱜ ᱦᱟᱸᱜ ᱟᱹᱰᱤᱜᱟᱱ ᱵᱤᱨᱳᱫᱷ ᱪᱟᱞᱟᱜ ᱠᱟᱱᱟ, ᱡᱟᱦᱟᱸ ᱫᱚ ᱦᱟᱸᱜ ᱟᱵᱚ ᱫᱩᱢᱠᱟ ᱥᱮᱫ ᱨᱮᱵᱚᱱ, ᱫᱩᱢᱠᱟ ᱨᱮᱱ SP college ᱨᱮᱱ ᱯᱟᱹᱴᱷᱩᱣᱟᱹ ᱠᱚ᱾ ᱛᱚ ᱱᱚᱣᱟ ᱤᱫᱤ ᱠᱟᱛᱮ ᱢᱤᱫᱴᱟᱝ ᱵᱷᱤᱰᱤᱭᱳ ᱞᱟᱦᱟ ᱨᱮᱞᱤᱧ ᱵᱮᱱᱟᱣ ᱞᱮᱫ ᱜᱮᱭᱟ᱾ ᱟᱨ ᱱᱤᱛᱚᱜ ᱢᱟᱱᱮ ᱤᱭᱩᱴᱩᱵᱽ ᱳᱯᱮᱱ ᱞᱮᱠᱷᱟᱱ ᱫᱚ ᱱᱚᱣᱟ ᱯᱩᱨᱟᱹ ᱵᱚᱱ ᱧᱮᱞ ᱫᱟᱲᱮᱭᱟᱜ ᱠᱟᱱᱟ, ᱯᱩᱨᱟᱹ ᱡᱟᱦᱟᱱᱟᱜ ᱱᱤᱭᱩᱡᱽ ᱨᱮᱜᱮ ᱵᱚᱱ ᱧᱮᱞᱮᱫ ᱜᱮᱭᱟ᱾ ᱟᱨ ᱡᱟᱦᱟᱸ ᱛᱤᱱᱟᱹᱜ ᱤᱭᱩᱴᱩᱵᱟᱨ ᱠᱚ ᱢᱮᱱᱟᱜ ᱠᱚᱣᱟ, ᱵᱮᱱᱟᱣᱮᱫ ᱜᱮᱭᱟ ᱠᱚ᱾ ᱛᱚ ᱦᱩᱭ ᱫᱟᱲᱮᱭᱟᱜᱼᱟ ᱛᱤᱱᱟᱹᱜ ᱚᱱᱟᱨᱮ ᱟᱠᱚ ᱫᱩᱞᱟᱹᱲ ᱢᱮᱱᱟᱜ ᱠᱚᱣᱟ, ᱚᱞ ᱪᱤᱠᱤ ᱨᱮ ᱛᱤᱱᱟᱹᱜ ᱫᱩᱞᱟᱹᱲ ᱢᱮᱱᱟᱜ ᱠᱚᱣᱟ, ᱥᱮ ᱱᱩᱠᱩ ᱟᱵᱚᱭᱤᱡ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱱᱩᱠᱤᱱᱟᱜ ᱡᱟᱦᱟᱸ ᱡᱟᱱᱟᱢ ᱢᱟᱦᱟ ᱦᱩᱭᱩᱜᱼᱟ ᱟᱨ ᱵᱟᱝ ᱜᱩᱨ ᱢᱟᱦᱟ ᱢᱟᱱᱟᱣ ᱵᱟᱛᱟᱣ ᱢᱮᱱᱟᱜ ᱠᱚᱣᱟ᱾ ᱛᱚ ᱚᱱᱞᱤ ᱟᱠᱚ ᱫᱚ ᱢᱤᱫᱴᱟᱝ ᱥᱳᱥᱟᱞ ᱢᱤᱰᱤᱭᱟ ᱨᱮ ᱦᱟᱸᱜ ᱚᱱᱟ ᱧᱩᱛᱩᱢ ᱛᱮ ᱵᱷᱤᱰᱤᱭᱳ ᱠᱚ ᱵᱮᱱᱟᱣᱮᱫᱼᱟ ᱠᱚ, ᱟᱯᱞᱳᱰᱮᱜᱼᱟ᱾ ᱛᱚ ᱵᱟᱥ ᱱᱚᱣᱟ ᱨᱮ ᱛᱤᱱᱟᱹᱜ ᱫᱩᱞᱟᱹᱲ ᱢᱮᱱᱟᱜ ᱠᱚᱣᱟ, ᱛᱤᱱᱟᱹᱜ ᱜᱚᱨᱚᱡᱽ ᱢᱮᱱᱟᱜ ᱠᱚᱣᱟ, ᱱᱚᱣᱟ ᱫᱚ ᱦᱟᱸᱜ ᱵᱟᱠᱚ ᱩᱫᱩᱜ ᱟᱵᱚᱱ ᱠᱟᱱᱟ᱾ ᱛᱚ ᱛᱮᱦᱮᱧ ᱱᱚᱜᱼᱚᱭ ᱦᱟᱸᱜ ᱟᱞᱮ ᱟᱹᱛᱩ, ᱱᱚᱣᱟ ᱟᱞᱮ ᱱᱚᱣᱟ ᱡᱷᱟᱲᱠᱷᱚᱸᱰ ᱯᱚᱱᱚᱛ ᱜᱮ, ᱜᱩᱲᱟᱵᱟᱱᱫᱟ ᱯᱨᱚᱠᱷᱚᱸᱰ ᱟᱸᱜᱟᱨᱯᱟᱲᱟ ᱯᱚᱧᱪᱟᱭᱮᱛ ᱨᱮ ᱵᱚᱱᱜᱨᱟᱢ ᱟᱨ ᱵᱮᱨᱵᱩᱞᱟᱹ ᱴᱚᱞᱟ ᱨᱮ ᱦᱟᱸᱜ ᱱᱚᱜᱼᱚᱭ ᱵᱚᱸᱜᱟ ᱵᱩᱨᱩ ᱞᱮ ᱦᱩᱭ ᱥᱟᱹᱛ ᱦᱚᱪᱚᱭ ᱞᱟᱹᱜᱤᱫ᱾ ᱟᱨ ᱱᱤᱛᱚᱜ ᱫᱚ ᱱᱚᱜᱼᱚᱭ ᱦᱟᱸᱜ ᱟᱹᱣᱨᱤ ᱜᱮ ᱠᱚ ᱦᱤᱡᱩᱜᱼᱟ ᱦᱚᱲ ᱠᱚ, ᱟᱞᱮ ᱨᱮᱱ ᱡᱟᱦᱟᱸ ᱛᱤᱱᱟᱹᱜ ᱠᱚᱲᱟ ᱠᱚ ᱢᱮᱱᱟᱜ ᱠᱚᱣᱟ ᱟᱹᱣᱨᱤ ᱠᱚ ᱥᱮᱴᱮᱨᱚᱜᱼᱟ᱾ ᱛᱚ ᱵᱟᱥ ᱥᱮᱴᱮᱨ ᱞᱮᱱᱠᱷᱟᱱ ᱜᱮ ᱵᱚᱸᱜᱟ ᱵᱩᱨᱩ ᱞᱮ ᱮᱛᱚᱦᱚᱵᱟ᱾ ᱛᱚ ᱛᱮᱦᱮᱧᱟᱜ ᱵᱷᱤᱰᱤᱭᱳ ᱱᱚᱣᱟ ᱢᱩᱪᱟᱹᱫ ᱦᱟᱹᱵᱤᱡ ᱧᱮᱞ ᱛᱟᱵᱚᱱ ᱯᱮ, ᱥᱟᱱᱟᱢᱟᱜ ᱯᱮ ᱵᱟᱲᱟᱭ ᱫᱟᱲᱮᱭᱟᱜᱼᱟ᱾ ᱯᱮᱞᱮᱭᱟ᱾ ᱪᱮᱭᱟ? ᱪᱮᱫ ᱞᱮᱠᱟ ᱵᱤᱱ ᱵᱟᱠᱷᱮᱬ ᱠᱮᱜᱼᱟ? ᱵᱚᱸᱜᱟ ᱠᱮᱜᱼᱟ ᱵᱤᱱ ᱥᱮ ᱵᱟᱝᱟ? ᱵᱟᱵᱤᱱ ᱴᱷᱤᱠ ᱞᱟᱹᱭ ᱠᱟᱱ ᱫᱚ᱾ ᱵᱟᱵᱤᱱ ᱞᱟᱹᱭᱮᱫ ᱪᱮᱫ ᱛᱷᱤᱨ ᱛᱷᱟᱨ ᱪᱟᱵᱟᱭᱮᱱ ᱛᱟᱵᱤᱱ? ᱨᱚᱲ ᱵᱤᱱ᱾ ᱪᱮᱫ ᱵᱚᱸᱜᱟ ᱦᱩᱭᱱᱟ ᱛᱮᱦᱮᱧ? ᱞᱟᱹᱭ ᱵᱤᱱ᱾ ᱛᱚ ᱥᱟᱱᱟᱢ ᱠᱚ ᱡᱚᱦᱟᱨ ᱜᱮ᱾ ᱟᱨ ᱛᱮᱦᱮᱧ ᱱᱚᱰᱮ ᱦᱟᱸᱜ ᱵᱚᱸᱜᱟ ᱵᱩᱨᱩ ᱠᱮᱜᱼᱟ ᱞᱮ, ᱢᱮᱱᱫᱚ ᱛᱮᱦᱮᱧ ᱫᱚ ᱵᱟᱹᱭᱥᱟᱹᱠᱷ ᱠᱩᱱᱟᱹᱢᱤ ᱠᱟᱱᱟ᱾ ᱟᱨ ᱛᱮᱦᱮᱧ ᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱡᱟᱱᱟᱢ ᱢᱟᱦᱟ᱾ ᱛᱚ ᱵᱚᱸᱜᱟ ᱵᱩᱨᱩ ᱫᱚ ᱦᱩᱭ ᱥᱟᱹᱛ ᱮᱱ ᱜᱮᱭᱟ᱾ ᱟᱨ ᱪᱮᱫ ᱤᱧ ᱞᱟᱹᱭᱟ, ᱡᱮᱢᱚᱱ ᱱᱤᱛᱚᱜ ᱦᱟᱸᱜ ᱱᱚᱜᱼᱚᱭ ᱚᱞ ᱪᱤᱠᱤ ᱤᱫᱤ ᱠᱟᱛᱮ ᱱᱟᱦᱟᱜ ᱟᱹᱰᱤ ᱟᱸᱴ ᱵᱤᱨᱳᱫᱷᱚᱜ ᱠᱟᱱᱟ ᱟᱨ ᱠᱚ ᱵᱤᱨᱳᱫᱷᱮᱜᱼᱟ, ᱡᱟᱦᱟᱸ ᱫᱚ SP college ᱫᱩᱢᱠᱟ ᱨᱮ ᱦᱩᱭ ᱠᱟᱱᱟ᱾ ᱟᱨ ᱱᱚᱣᱟ ᱵᱷᱤᱰᱤᱭᱳ ᱤᱫᱤ ᱠᱟᱛᱮ ᱟᱭᱢᱟ ᱤᱭᱩᱴᱩᱵᱟᱨ ᱠᱚ ᱟᱨ ᱟᱭᱢᱟ ᱱᱤᱭᱩᱡᱽ ᱠᱚ, ᱢᱮᱱᱫᱚ ᱱᱚᱣᱟ ᱱᱤᱛᱚᱜᱟᱜ ᱵᱷᱤᱰᱤᱭᱳ ᱤᱭᱩᱴᱩᱵᱽ ᱨᱮ ᱧᱮᱞ ᱞᱮᱠᱷᱟᱱ ᱫᱚ ᱱᱚᱣᱟ ᱜᱮ ᱴᱚᱯᱤᱠᱥ ᱦᱤᱡᱩᱜ ᱠᱟᱱᱟ᱾ ᱛᱚ ᱚᱱᱟ ᱥᱟᱶᱛᱮ ᱟᱠᱚ ᱛᱤᱱᱟᱹᱜ ᱚᱞ ᱪᱤᱠᱤ ᱥᱟᱶᱛᱮ ᱛᱤᱱᱟᱹᱜ ᱫᱩᱞᱟᱹᱲ ᱢᱮᱱᱟᱜ ᱠᱚᱣᱟ, ᱥᱮ ᱱᱩᱠᱩ ᱟᱵᱚᱨᱮᱱ ᱡᱟᱦᱟᱸ ᱛᱤᱱᱟᱹᱜ ᱱᱩᱭ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱮᱦᱮᱧ ᱡᱟᱦᱟᱸ ᱞᱮᱠᱟ ᱡᱟᱱᱟᱢ ᱢᱟᱦᱟ ᱦᱩᱭᱩᱜ ᱠᱟᱱᱟ, ᱚᱱᱟ ᱤᱫᱤ ᱠᱟᱛᱮ ᱟᱠᱚᱣᱟᱜ ᱛᱤᱱᱟᱹᱜ ᱫᱩᱞᱟᱹᱲ ᱢᱮᱱᱟᱜᱼᱟ ᱥᱮ ᱛᱤᱱᱟᱹᱜ ᱯᱟᱹᱛᱭᱟᱹᱣ ᱢᱮᱱᱟᱜᱼᱟ᱾ ᱛᱚ ᱱᱚᱣᱟ ᱛᱮᱦᱮᱧᱟᱜ ᱱᱚᱰᱮ ᱞᱮ ᱵᱚᱸᱜᱟ ᱵᱩᱨᱩ ᱠᱮᱜᱼᱟ᱾ ᱟᱨ ᱥᱟᱱᱟᱢ ᱱᱚᱣᱟ ᱵᱷᱟᱨᱚᱛ ᱫᱤᱥᱚᱢ ᱨᱮᱱ ᱥᱟᱱᱟᱢ ᱥᱟᱱᱛᱟᱲ ᱵᱚᱭᱦᱟ ᱢᱤᱥᱤ ᱠᱚᱜᱮ ᱱᱤᱭᱟᱹ ᱩᱪᱷᱟᱹᱱᱤᱧ ᱞᱟᱹᱭᱟ ᱡᱮ ᱡᱮᱢᱚᱱ ᱠᱤ ᱟᱵᱚᱣᱟᱜ ᱚᱞ ᱪᱤᱠᱤ ᱠᱟᱱᱟ, ᱚᱞ ᱪᱤᱠᱤ ᱫᱚ ᱟᱵᱚ ᱱᱤᱦᱟᱹᱛᱤ ᱚᱞ ᱪᱤᱠᱤ ᱛᱮ ᱚᱞ ᱫᱚᱨᱠᱟᱨ ᱱᱤᱦᱟᱹᱛᱤ, ᱟᱨ ᱟᱯᱱᱟᱨ ᱫᱚᱨᱠᱟᱨ ᱟᱨ ᱫᱩᱞᱟᱹᱲ ᱫᱚᱨᱠᱟᱨ᱾ ᱪᱮᱫᱟᱜ ᱥᱮ ᱢᱤᱫ ᱫᱤᱱ ᱵᱟᱝ ᱢᱤᱫ ᱫᱤᱱ ᱦᱤᱞᱳᱜ ᱡᱩᱫᱤ ᱟᱵᱚ ᱱᱚᱣᱟ ᱚᱞ ᱪᱤᱠᱤ ᱯᱟᱹᱨᱥᱤ ᱵᱚᱱ ᱟᱫᱟ, ᱛᱚ ᱚᱱᱮ ᱡᱟᱦᱟᱸ ᱞᱮᱠᱟ ᱜᱩᱨᱩ ᱜᱚᱢᱠᱮ ᱛᱟᱹᱠᱤᱱ ᱞᱟᱹᱭ ᱦᱚᱪᱚ ᱟᱠᱟᱫ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱛᱚ ᱱᱤᱡᱮᱨᱟᱜ ᱚᱞ ᱡᱩᱫᱤ ᱵᱟᱢ ᱫᱩᱞᱟᱹᱲ ᱠᱷᱟᱱ ᱫᱚ ᱚᱠᱚᱭᱮ ᱟᱯᱱᱟᱨᱟ? ᱛᱚ ᱱᱚᱣᱟ ᱜᱮ ᱛᱮᱦᱮᱧ ᱱᱚᱰᱮ ᱦᱟᱸᱜ ᱵᱚᱸᱜᱟ ᱵᱩᱨᱩ ᱦᱩᱭ ᱥᱟᱹᱛ ᱮᱱᱟ᱾ ᱟᱨ ᱡᱮᱢᱚᱱ ᱠᱤ ᱡᱟᱦᱟᱱᱟᱜ ᱵᱚᱸᱜᱟ ᱵᱩᱨᱩ ᱜᱮ ᱦᱩᱭᱩᱜ, ᱡᱟᱦᱟᱸ ᱞᱮᱠᱟ ᱫᱤᱠᱩ ᱠᱚ ᱦᱩᱭᱩᱜ ᱠᱟᱱᱟ, ᱫᱩᱨᱜᱟᱹ ᱯᱩᱡᱟᱹ, ᱥᱚᱨᱚᱥᱚᱛᱤ ᱯᱩᱡᱟᱹ, ᱜᱚᱱᱮᱥ ᱯᱩᱡᱟᱹ ᱠᱚ, ᱯᱩᱨᱟᱹ ᱮᱠᱫᱚᱢ ᱥᱮᱛᱟᱜ ᱠᱷᱚᱱ ᱥᱟᱡᱽ ᱥᱟᱯᱲᱟᱣ ᱠᱟᱛᱮᱫ ᱠᱷᱚᱱ ᱜᱮ ᱦᱟᱸᱜ ᱩᱢ ᱯᱷᱟᱨᱪᱟ ᱠᱟᱛᱮᱫ, ᱥᱟᱯᱷᱟ ᱥᱩᱛᱨᱟᱹ ᱠᱟᱛᱮᱫ, ᱚᱱᱟ ᱨᱮᱰᱤ ᱪᱟᱞᱟᱜ ᱞᱟᱹᱜᱤᱫ, ᱵᱚᱸᱜᱟ ᱨᱮᱰᱤ ᱞᱟᱹᱜᱤᱫ ᱪᱮᱫ ᱞᱮᱠᱟ ᱠᱚ ᱥᱟᱡᱟᱣ ᱥᱟᱯᱲᱟᱜᱼᱟ, ᱛᱚ ᱚᱱᱠᱟ ᱜᱮ ᱟᱵᱚ ᱥᱟᱱᱛᱟᱲ ᱠᱚᱦᱚᱸ ᱡᱟᱦᱟᱱᱟᱜ ᱟᱵᱚᱣᱟᱜ ᱵᱚᱸᱜᱟ ᱵᱩᱨᱩ ᱦᱩᱭᱩᱜ, ᱡᱟᱦᱮᱨ ᱵᱚᱸᱜᱟ ᱦᱩᱭᱩᱜ ᱟᱨ ᱵᱟᱝ ᱱᱚᱣᱟ ᱵᱤᱫᱩ ᱪᱟᱸᱫᱟᱱ ᱵᱚᱸᱜᱟ ᱦᱩᱭᱩᱜ ᱟᱨ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ ᱦᱩᱭᱩᱜ, ᱛᱚ ᱟᱵᱚ ᱦᱚᱸ ᱚᱱᱠᱟ ᱜᱮ ᱯᱩᱨᱟᱹ ᱤᱱᱟᱹ ᱦᱤᱞᱳᱜ ᱫᱚ ᱩᱱᱠᱤᱱᱟᱜ ᱧᱩᱛᱩᱢ ᱤᱫᱤ ᱠᱟᱛᱮᱫ ᱥᱟᱯᱷᱟ ᱥᱩᱛᱨᱟᱹ ᱠᱟᱛᱮᱫ ᱟᱵᱚ ᱵᱚᱸᱜᱟ ᱵᱩᱨᱩ ᱛᱮᱵᱚᱱ ᱦᱤᱡᱩᱜ ᱢᱟ᱾ ᱛᱚ ᱛᱮᱦᱮᱧ ᱱᱚᱣᱟ ᱟᱹᱰᱤ ᱨᱟᱹᱥᱠᱟᱹ ᱜᱮᱞᱮ ᱵᱩᱡᱷᱟᱹᱣ ᱠᱮᱜᱼᱟ᱾ ᱛᱮᱦᱮᱧ ᱱᱚᱣᱟ ᱟᱞᱮ ᱟᱹᱛᱩ ᱨᱮᱱ ᱠᱚ ᱡᱟᱨᱣᱟ ᱞᱮᱱ ᱜᱮᱭᱟ᱾ ᱛᱚ ᱱᱤᱭᱟᱹ ᱜᱮ ᱟᱞᱮ ᱯᱟᱦᱴᱟ ᱥᱮᱱ ᱠᱷᱚᱱ ᱱᱮᱦᱚᱨ ᱛᱟᱦᱮᱱ ᱠᱟᱱᱟ᱾ ᱢᱟᱨᱟᱝ ᱵᱩᱨᱩ ᱦᱤᱨᱞᱟᱹ! ᱢᱟᱨᱟᱝ ᱵᱩᱨᱩ ᱦᱤᱨᱞᱟᱹ! ᱦᱤᱨᱞᱟᱹ! ᱢᱟᱨᱟᱝ ᱵᱩᱨᱩ ᱦᱤᱨᱞᱟᱹ! ᱦᱤᱨᱞᱟᱹ! ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱦᱤᱛᱞᱟᱹᱭ! ᱦᱤᱛᱞᱟᱹᱭ! ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱦᱤᱛᱞᱟᱹᱭ! ᱦᱤᱛᱞᱟᱹᱭ! ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱦᱤᱛᱞᱟᱹᱭ! ᱦᱤᱛᱞᱟᱹᱭ! ᱚᱞᱪᱤᱠᱤ ᱫᱚ ᱚᱠᱚᱭᱟᱜ? ᱟᱵᱚᱣᱟᱜ, ᱟᱵᱚᱣᱟᱜ᱾ ᱚᱞᱪᱤᱠᱤ ᱫᱚ ᱚᱠᱚᱭᱟᱜ? ᱟᱵᱚᱣᱟᱜ, ᱟᱵᱚᱣᱟᱜ᱾ ᱚᱞᱪᱤᱠᱤ ᱫᱚ ᱚᱠᱚᱭᱟᱜ? ᱟᱵᱚᱣᱟᱜ, ᱟᱵᱚᱣᱟᱜ᱾ ᱛᱚ ᱱᱚᱝᱠᱟ ᱯᱮ ᱧᱮᱞ ᱠᱮᱫ ᱛᱟᱵᱚᱱᱟ, ᱟᱨ ᱥᱟᱱᱟᱢ ᱠᱚᱜᱮ ᱟᱨ ᱪᱮᱫ ᱞᱮ ᱞᱟᱹᱭᱟ, ᱱᱤᱭᱟᱹ ᱫᱷᱟᱣ ᱡᱮᱢᱚᱱ ᱡᱟᱦᱟᱸ ᱞᱮᱠᱟ ᱞᱮ ᱵᱚᱸᱜᱟ ᱵᱩᱨᱩ ᱠᱮᱜᱼᱟ, ᱱᱮᱥ ᱦᱤᱡᱩᱜ ᱠᱟᱱ ᱥᱮᱨᱢᱟ ᱫᱚ ᱟᱨᱚ ᱱᱟᱯᱟᱭ ᱛᱮᱜᱮ ᱦᱩᱭᱩᱜᱼᱟ᱾ ᱥᱮ ᱪᱮᱫ ᱯᱮ ᱞᱟᱹᱭᱮᱫ ᱛᱟᱵᱚᱱᱟ? ᱦᱳᱭ, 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 ᱦᱳᱭ᱾ ᱟᱨᱚ ᱡᱟᱸᱠ ᱡᱚᱢᱚᱠ ᱦᱩᱭᱩᱜᱼᱟ᱾ ᱴᱷᱤᱠ ᱜᱮᱭᱟ, ᱥᱟᱱᱟᱢ ᱠᱚ ᱢᱟ ᱛᱚᱵᱮ ᱢᱩᱪᱟᱹᱫ ᱡᱚᱦᱟᱨ᱾